ᱵᱟᱝ, ᱤᱧ ᱫᱚ ᱨᱟᱹᱯᱩᱫ ᱠᱟᱛᱮᱧ ᱪᱩᱲᱤ ᱵᱟᱥᱩᱭᱮᱱᱟ᱾ ᱜᱟᱛᱮ ᱠᱚ, ᱱᱚᱣᱟ ᱫᱚ ᱢᱤᱫᱴᱮᱡ ᱠᱩᱲᱤ ᱠᱚᱲᱟᱣᱟᱜ ᱵᱷᱤᱰᱤᱭᱳ ᱠᱟᱱᱟ᱾ ᱡᱮᱭᱥᱮ ᱠᱤ ᱵᱟᱨᱭᱟ ᱠᱚᱲᱟ ᱟᱨ ᱢᱤᱫᱴᱟᱝ ᱠᱩᱲᱤ, ᱵᱩᱡᱷᱟᱹᱣ ᱫᱟᱲᱮᱭᱟᱜ ᱠᱟᱱ ᱜᱮᱭᱟ, ᱢᱤᱫᱴᱮᱡ ᱵᱟᱦᱟ ᱟᱨ ᱵᱟᱨᱭᱟ ᱵᱷᱟᱣᱟ, ᱴᱷᱤᱠ ᱜᱮᱭᱟ? ᱛᱚ ᱚᱱᱟ ᱵᱷᱤᱰᱤᱭᱳ ᱩᱫᱩᱜ ᱢᱟᱲᱟᱝ ᱨᱮ ᱟᱨ ᱧᱮᱞ ᱢᱟᱲᱟᱝ ᱨᱮ ᱛᱚ ᱢᱤᱫᱴᱮᱡ ᱥᱟᱭᱨᱤᱧ ᱟᱸᱡᱚᱢᱟ᱾ ᱛᱚ ᱱᱚᱣᱟ ᱥᱟᱭᱨᱤ ᱵᱚᱱ ᱟᱸᱡᱚᱢᱟ ᱟᱨ ᱵᱚᱱ ᱪᱮᱫ ᱫᱚᱦᱚ ᱠᱟᱜᱼᱟ, ᱴᱷᱤᱠ ᱜᱮᱭᱟ? ᱪᱚᱞᱚ ᱥᱴᱟᱨᱴ᱾ ᱛᱚ ᱠᱩᱰᱤ ᱰᱟᱸᱰᱚᱢ ᱰᱷᱤᱞ ᱞᱮᱱᱠᱷᱟᱱ ᱫᱚᱠᱚ ᱯᱟᱪᱟᱨᱟ ᱟᱨ ᱵᱚᱭᱟᱢ ᱨᱮᱫᱚ ᱠᱚ ᱟᱪᱟᱨᱟ᱾ ᱟᱨᱮ ᱠᱩᱰᱤ ᱰᱟᱸᱰᱚᱢ ᱰᱷᱤᱞ ᱞᱮᱱᱠᱷᱟᱱ ᱫᱚᱠᱚ ᱯᱟᱪᱟᱨᱟ ᱟᱨ ᱵᱚᱭᱟᱢ ᱨᱮᱫᱚ ᱠᱚ ᱟᱪᱟᱨᱟ᱾ ᱟᱨ ᱱᱮᱛᱟᱨ ᱠᱟᱛᱮ ᱠᱩᱲᱤ ᱠᱚ ᱪᱮᱠᱟᱢ ᱯᱟᱴᱟᱣ ᱠᱚᱣᱟ, ᱥᱩᱠᱨᱤ ᱮᱸᱜᱟ ᱞᱮᱠᱟ ᱠᱚ ᱠᱷᱟᱪᱟᱨᱟ, ᱥᱩᱠᱨᱤ ᱮᱸᱜᱟ ᱞᱮᱠᱟ ᱠᱚ ᱠᱷᱟᱪᱟᱨᱟ᱾ ᱨᱟᱹᱯᱩᱫ ᱥᱮᱨᱟ᱾ ᱤᱧ ᱫᱚ ᱵᱟᱹᱧ ᱨᱟᱹᱯᱩᱫᱟ᱾ ᱨᱟᱹᱯᱩᱫᱟᱢ ᱥᱮᱨᱟ᱾ ᱤᱧ ᱫᱚ ᱵᱟᱹᱧ ᱨᱟᱹᱯᱩᱫᱟ᱾ ᱫᱮᱞᱟ, ᱤᱧ ᱫᱤᱫᱤ ᱴᱷᱟᱠ᱾ ᱱᱩᱭ ᱚᱠᱚᱭ ᱠᱟᱱᱟ ᱱᱩᱭ, ᱱᱩᱭ? ᱛᱚ ᱜᱟᱛᱮ ᱠᱚ, ᱵᱷᱤᱰᱤᱭᱳ ᱨᱮᱵᱚᱱ ᱧᱮᱞ ᱠᱮᱫ ᱜᱮᱭᱟ ᱡᱮ ᱩᱱᱤ ᱠᱩᱲᱤ ᱡᱟᱦᱟᱸᱭ ᱵᱚᱱ ᱧᱮᱞ ᱠᱮᱫᱮᱭᱟ ᱟᱨ ᱩᱱᱤ ᱠᱚᱲᱟ ᱡᱟᱦᱟᱸᱭ ᱵᱚᱱ ᱟᱸᱡᱚᱢᱮᱫ ᱛᱟᱭᱟ ᱨᱚᱲ, ᱛᱚ ᱩᱱᱤ ᱠᱚᱲᱟ ᱫᱚ ᱱᱟᱦᱟᱜ ᱩᱱᱤ ᱠᱩᱲᱤ ᱨᱮᱱ ᱡᱟᱶᱟᱭ ᱠᱚᱲᱟ ᱠᱟᱱᱟᱭ, ᱴᱷᱤᱠ ᱜᱮᱭᱟ? ᱛᱚ ᱵᱟᱯᱞᱟ ᱫᱚ ᱵᱟᱹᱠᱤᱱ ᱵᱟᱯᱞᱟ ᱱᱟᱦᱟᱜ᱾ ᱛᱚ ᱡᱟᱭᱦᱳᱠ, ᱟᱵᱚ ᱦᱚᱲ ᱢᱟᱯᱮ ᱵᱟᱲᱟᱭ ᱜᱮᱭᱟ, ᱛᱚ ᱤᱱᱠᱟ ᱛᱮᱜᱮ ᱡᱟᱭᱦᱳᱠ ᱠᱤᱱ ᱫᱚᱦᱚ ᱦᱟᱛᱟᱲ ᱞᱮᱱᱟ, ᱛᱟᱦᱮᱸ ᱦᱟᱛᱟᱲ ᱞᱮᱱᱟ ᱠᱤᱱ, ᱢᱮᱱᱠᱷᱟᱱ ᱯᱚᱭᱥᱟ ᱚᱵᱷᱟᱵ ᱠᱟᱨᱚᱱ ᱛᱮ ᱵᱟᱯᱞᱟ ᱵᱟᱝ ᱦᱩᱭ ᱠᱟᱱ ᱛᱟᱹᱠᱤᱱ ᱛᱟᱦᱮᱸᱱᱟ, ᱴᱷᱤᱠ ᱜᱮᱭᱟ? ᱛᱚ ᱧᱮᱞ, ᱠᱚᱲᱟ ᱯᱮ ᱟᱸᱡᱚᱢ ᱞᱮᱫᱮ ᱜᱮᱭᱟ ᱪᱮᱫ ᱮ ᱢᱮᱱᱫᱟ, ᱥᱟᱝᱠᱟ ᱨᱟᱹᱯᱩᱫ ᱛᱤᱧ ᱢᱮ, ᱪᱮᱫᱟᱜ ᱮ ᱢᱮᱛᱟᱭ ᱠᱟᱱᱟ, ᱴᱷᱤᱠ ᱜᱮᱭᱟ? ᱪᱚᱞᱚ ᱞᱟᱦᱟ ᱥᱮᱫ ᱵᱚᱱ ᱧᱮᱞ ᱞᱮᱜᱮ, ᱛᱚᱵᱮ ᱵᱚᱱ ᱵᱩᱡᱷᱟᱹᱣᱟ᱾ ᱫᱮᱞᱟ, ᱤᱧ ᱫᱤᱫᱤ ᱴᱷᱟᱠ᱾ ᱱᱩᱭ ᱚᱠᱚᱭ ᱠᱟᱱᱟ ᱱᱩᱭ, ᱱᱩᱭ? ᱡᱟᱦᱟᱸᱭ ᱠᱟᱱ ᱜᱮ᱾ ᱱᱩᱭ ᱚᱠᱚᱭ ᱠᱟᱱᱟᱭ? ᱟᱪᱪᱷᱟ᱾ ᱵᱷᱤᱰᱤᱭᱳ ᱵᱮᱱᱟᱜ ᱠᱟᱱᱟ ᱱᱤᱛᱚᱜ, ᱤᱭᱩᱴᱩᱵ ᱨᱮᱧ ᱟᱯᱞᱳᱰ ᱮᱫ ᱵᱮᱱᱟ ᱛᱩᱨᱟᱹᱛ᱾ ए भाई, उधर जाकर लड़ो तो जाओ, उधर जाकर लड़ो तो दुकान पर। ᱛᱚ ᱜᱟᱛᱮ ᱠᱚ, ᱧᱮᱞ ᱠᱮᱫ ᱜᱮᱭᱟ ᱯᱮ ᱟᱨ ᱯᱮ ᱟᱸᱡᱚᱢ ᱠᱮᱫ ᱜᱮᱭᱟ, ᱡᱚᱠᱷᱚᱱ ᱜᱮ ᱩᱱᱤ ᱠᱚᱲᱟᱭ ᱢᱮᱱ ᱠᱮᱫᱟ ᱡᱮ ᱵᱷᱤᱰᱤᱭᱳᱧ ᱨᱮᱠᱚᱨᱰᱤᱝ ᱮᱫᱟ, ᱞᱟᱭᱤᱵᱷ ᱨᱮᱠᱚ ᱧᱮᱞ ᱮᱫᱟ ᱦᱚᱲ, ᱴᱷᱤᱠ ᱜᱮᱭᱟ, ᱛᱚᱠᱷᱚᱱ ᱠᱷᱟᱱ ᱜᱮ ᱪᱮᱫ ᱞᱮᱠᱟ ᱥᱮᱸᱜᱮᱞ ᱢᱟᱨᱢᱟᱨ ᱞᱮᱠᱟ ᱠᱩᱲᱤ ᱨᱟᱸᱜᱟᱣ ᱮᱱᱟ᱾ ᱛᱚ ᱩᱱᱤ ᱠᱩᱲᱤ ᱛᱷᱚᱲᱟ ᱜᱟᱱ ᱦᱚᱸ ᱵᱟᱭ ᱜᱩᱱᱟᱹᱱ ᱞᱮᱱᱟ ᱡᱮ ᱵᱚᱞᱮ ᱤᱧ ᱨᱮᱱ ᱡᱟᱶᱟᱭ ᱠᱚᱲᱟ ᱢᱮᱱᱟᱭᱟ, ᱡᱟᱶᱟᱭ ᱠᱚᱲᱟ ᱪᱮᱛᱟᱱ ᱠᱷᱚᱱ ᱡᱮ ᱮᱴᱟᱜ ᱠᱚᱲᱟ ᱥᱚᱸᱜᱮᱧ ᱨᱚᱲᱟ ᱥᱮ ᱵᱟᱹᱧ ᱨᱚᱲᱟ᱾ ᱯᱟᱥᱮᱡ ᱫᱚ ᱱᱚᱝᱠᱟ ᱵᱩᱡᱷᱟᱹᱜ ᱠᱟᱱᱟ ᱱᱚᱰᱮ ᱡᱮ ᱩᱱᱤ ᱠᱩᱲᱤ ᱨᱮᱱ ᱟᱡ ᱫᱤᱫᱤ ᱚᱠᱚᱭᱴᱟᱜ ᱠᱟᱱᱟᱭ ᱱᱟᱦᱟᱜ, ᱛᱚ ᱩᱱᱤ ᱠᱩᱲᱤ ᱨᱮᱱ ᱟᱡ ᱫᱤᱫᱤ ᱫᱚ ᱱᱟᱦᱟᱜ ᱩᱱᱤ ᱠᱚᱲᱟ ᱨᱮᱱ ᱟᱡ ᱦᱤᱞᱤ ᱜᱮ ᱯᱟᱲᱟᱜ, ᱠᱟᱛᱷᱟ ᱵᱟᱛᱨᱟ ᱱᱚᱝᱠᱟ ᱵᱩᱡᱷᱟᱹᱜ ᱠᱟᱱᱟ᱾ ᱪᱚᱞᱚ ᱭᱟᱨ ᱜᱟᱛᱮ ᱠᱚ, ᱞᱟᱦᱟ ᱥᱮᱫ ᱵᱚᱱ ᱧᱮᱞ ᱠᱟᱜ ᱜᱮ, ᱵᱟᱠᱷᱟᱡ ᱫᱚ ᱯᱷᱩᱞ ᱰᱤᱴᱮᱞᱥ ᱵᱟᱵᱚᱱ ᱵᱩᱡᱷᱟᱹᱣ ᱫᱟᱲᱮᱭᱟᱜᱼᱟ᱾ ᱛᱚ ᱪᱚᱞᱚ ᱯᱷᱩᱞ ᱰᱤᱴᱮᱞᱥ ᱵᱚᱱ ᱧᱮᱞ ᱠᱟᱜ ᱜᱮ᱾ ᱟᱢ ᱨᱟᱹᱯᱩᱫᱟᱢ ᱥᱮ ᱱᱚᱰᱮ? ᱨᱟᱹᱯᱩᱫᱟᱢ ᱥᱮ ᱨᱟ? ᱵᱟᱝ, ᱤᱧ ᱫᱚ ᱨᱟᱹᱯᱩᱫ ᱠᱟᱛᱮᱧ ᱪᱩᱲᱤ ᱵᱟᱥᱩᱭᱮᱱᱟ᱾ ᱟᱡ ᱫᱤᱫᱤ ᱴᱷᱮᱱ ᱧᱟᱯᱟᱢ ᱵᱮᱱ ᱚᱸᱰᱮ ᱟᱨ ᱢᱮᱛᱟᱭ ᱵᱮᱱ᱾ ᱡᱟᱦᱟᱱᱟᱜ ᱵᱟᱝ ᱪᱮᱫ, ᱟᱢ ᱟᱞᱚᱢ, ᱤᱧ ᱛᱟᱨᱟ ᱟᱞᱚᱢ ᱛᱤ ᱟᱞᱚᱢ ᱨᱟᱠᱟᱵᱟ᱾ ᱵᱟᱲᱟᱭ ᱚᱠᱚᱭ ᱠᱟᱱᱟᱭ ᱱᱩᱭ? ᱵᱟᱝ ᱪᱤᱠᱟᱹᱧ ᱧᱟᱢᱟ᱾ ᱵᱟᱹᱧ ᱪᱤᱠᱟᱹ ᱢᱮ, ᱪᱤᱠᱟᱹ ᱵᱚᱞᱮ᱾ ᱵᱟᱝ ᱵᱚᱞᱮ, ᱤᱧ ᱪᱮᱛᱟᱱ᱾ ᱪᱤᱠᱟᱹᱧ ᱧᱟᱢᱟ, ᱞᱟᱹᱭ ᱢᱮ᱾ ᱪᱤᱠᱟᱹ ᱨᱟᱠᱟᱵ? ᱮᱭ! ᱪᱤᱠᱟᱹᱧ ᱧᱟᱢᱟ? ᱵᱟᱝ, ᱵᱟᱝ ᱪᱤᱠᱟᱹᱧ ᱧᱟᱢᱟ? ᱵᱟᱝ᱾ ᱪᱤᱠᱟᱹᱧ ᱧᱟᱢᱟ? ᱵᱟᱹᱧ ᱪᱮᱠᱟ ᱢᱮᱭᱟ, ᱤᱧ ᱫᱚ ᱤᱧ ᱞᱟᱹᱭ ᱞᱮᱢ, ᱪᱤᱠᱟᱹᱧᱟᱢ? ᱪᱤᱠᱟᱹᱧᱟᱢ? ᱪᱮᱠᱟ ᱫᱚ ᱵᱟᱹᱧ ᱪᱮᱠᱟ ᱢᱮᱭᱟ᱾ ᱟᱨ ᱜᱟᱛᱮ ᱠᱚ, ᱩᱱᱤ ᱡᱟᱦᱟᱸᱭ ᱵᱚᱱ ᱧᱮᱞ ᱠᱮᱫᱮᱭᱟ ᱡᱮ ᱟᱫᱟᱨ ᱞᱮᱠᱟᱭ ᱯᱟᱥᱠᱟᱭᱮᱫ ᱠᱟᱱᱟ, ᱟᱫᱟᱨ ᱞᱮᱠᱟ ᱯᱟᱥᱠᱟᱭ ᱫᱟᱭ ᱟᱨᱮ ᱦᱟᱺᱰᱨᱟᱹᱜ ᱠᱟᱱᱟ, ᱴᱷᱤᱠ ᱜᱮᱭᱟ, ᱧᱮᱞ ᱠᱮᱫᱮ ᱜᱮᱭᱟ ᱵᱚᱱ ᱥᱠᱨᱤᱱ ᱨᱮ᱾ ᱛᱚ ᱩᱱᱤ ᱫᱚ ᱱᱟᱦᱟᱜ ᱩᱱᱤ ᱠᱩᱲᱤ ᱨᱮᱱ ᱵᱚᱭᱯᱷᱨᱮᱱᱰ ᱠᱟᱱᱟ, ᱴᱷᱤᱠ ᱜᱮᱭᱟ, ᱩᱱᱤ ᱠᱩᱲᱤ ᱨᱮᱱ ᱵᱚᱭᱯᱷᱨᱮᱱᱰ ᱠᱟᱱᱟ, ᱡᱟᱦᱟᱸ ᱫᱚ ᱩᱱᱤ ᱠᱩᱲᱤ ᱠᱚᱲᱟ ᱥᱟᱛᱮ ᱜᱟᱛᱮ ᱢᱮᱱᱟᱭᱟ, ᱛᱚ ᱩᱱᱤ ᱠᱚᱲᱟ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱱᱚᱝᱠᱟ ᱱᱚᱝᱠᱟ ᱛᱮᱜᱮ ᱢᱟᱱᱮ ᱚᱱᱮᱠ ᱨᱚᱠᱚᱢ ᱡᱷᱟᱢᱮᱞᱟ ᱟᱵᱚ ᱦᱚᱲ ᱠᱚᱲᱟ ᱠᱚᱲᱟ ᱢᱚᱫᱽᱫᱷᱮ ᱨᱮᱜᱮ ᱢᱤᱫᱴᱮᱡ ᱠᱩᱲᱤ ᱠᱟᱠᱷᱟᱱᱟᱜ ᱛᱮ ᱦᱩᱭᱩᱜᱚᱜ ᱠᱟᱱᱟ᱾ ᱛᱚ ᱪᱮᱫᱟᱜ ᱵᱟᱵᱚᱱ ᱵᱩᱡᱷᱟᱹᱣ ᱮᱫᱟ ᱱᱚᱣᱟ ᱠᱚᱲᱟ ᱜᱤᱫᱽᱨᱟᱹ? ᱱᱚᱣᱟ ᱛᱷᱚᱲᱟ ᱵᱩᱡᱷᱟᱹᱣ ᱪᱮᱥᱴᱟᱭ ᱛᱟᱵᱚᱱ ᱯᱮ, ᱠᱟᱨᱚᱱ ᱪᱮᱫᱟᱜ ᱢᱤᱫ ᱦᱚᱲ ᱨᱮᱱ ᱵᱟᱹᱦᱩ ᱠᱩᱲᱤ ᱠᱟᱱᱟᱭ, ᱢᱤᱫ ᱦᱚᱲ ᱨᱮᱱ ᱵᱟᱹᱦᱩ ᱠᱩᱲᱤ ᱪᱮᱛᱟᱱ ᱨᱮᱫᱚ ᱱᱚᱝᱠᱟ ᱱᱚᱡᱚᱨ ᱮᱢ ᱥᱮ ᱛᱤ ᱞᱟᱜᱟᱣ, ᱦᱟᱛ ᱞᱟᱜᱟᱣ ᱫᱚ ᱱᱚᱝᱠᱟ ᱫᱚ ᱮᱠᱟᱞ ᱜᱮ ᱵᱟᱝ ᱴᱷᱤᱠᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧ ᱵᱷᱤᱰᱤᱭᱳ ᱫᱚ ᱱᱚᱸᱰᱮ ᱜᱮ ᱢᱩᱪᱟᱹᱫ ᱛᱟᱵᱚᱱᱟ, ᱟᱨ ᱱᱮᱠᱥᱴ ᱵᱚᱱ ᱧᱟᱯᱟᱢᱟ᱾ ᱛᱟᱦᱚᱞᱮ ᱢᱟ ᱛᱚᱵᱮ ᱱᱤᱭᱟᱹ ᱠᱚ ᱠᱟᱛᱮ ᱜᱮ ᱡᱚᱦᱟᱨ᱾